ᱮᱛᱚᱦᱚᱵ ᱨᱮᱫᱚ ᱟᱸᱡᱚᱢ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱱᱤᱭᱟᱹ ᱥᱮᱨᱮᱧ ᱫᱚᱠᱤᱱ ᱥᱮᱨᱮᱧ ᱮᱫᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱤᱛᱚᱜ ᱫᱚ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱚᱢ ᱨᱮ ᱠᱳᱵᱷᱤᱰ-19 ᱟᱜ ᱥᱟᱢᱚᱜᱽᱨᱤᱠ ᱯᱚᱨᱤᱥᱛᱷᱤᱛᱤ ᱟᱨ ᱚᱛᱤᱢᱟᱨᱤ ᱢᱚᱠᱟᱵᱤᱞᱟᱹ ᱨᱮ ᱡᱚᱱᱚᱥᱟᱥᱛᱷᱚ ᱱᱟᱭ ᱱᱟᱯᱟᱭ ᱛᱮ ᱫᱚᱦᱚᱭ ᱨᱮ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱱᱤᱭᱟᱹ ᱦᱚᱞᱟ ᱥᱤᱸᱜᱟᱹᱲ ᱫᱚᱨᱵᱟᱨ ᱨᱮᱱ ᱡᱷᱚᱛᱚᱢ ᱫᱚᱞ ᱨᱮᱱ ᱢᱟᱲᱛᱮ ᱠᱚ ᱥᱟᱶᱛᱮᱭ ᱫᱩᱯᱲᱩᱵ ᱟᱠᱟᱱᱟ᱾ ᱢᱟᱱᱚᱛᱟᱱ ᱢᱳᱫᱤ ᱢᱮᱱ ᱟᱠᱟᱫᱟᱭ, ᱚᱛᱤᱢᱟᱨᱤ ᱜᱚᱴᱟ ᱢᱟᱱᱣᱟ ᱥᱟᱶᱛᱟ ᱨᱮ ᱴᱷᱮᱱ ᱟᱹᱰᱤ ᱜᱮ ᱵᱷᱟᱹᱵᱤᱛ ᱨᱮᱱᱟᱜ ᱟᱨ ᱱᱚᱣᱟ ᱫᱚ ᱛᱤᱥ ᱨᱮᱦᱚᱸ ᱨᱟᱡᱽᱟᱹᱨᱤ ᱪᱟᱨᱪᱟ ᱵᱤᱥᱚᱭ ᱵᱟᱝ ᱦᱩᱭ ᱫᱟᱲᱮᱭᱟᱜᱼᱟ᱾ ᱯᱟᱨᱚᱢᱮᱱ 100 ᱥᱮᱨᱢᱟ ᱨᱮ ᱜᱚᱴᱟ ᱫᱷᱟᱹᱨᱛᱤ ᱱᱚᱝᱠᱟᱱᱟᱜ ᱚᱛᱤᱢᱟᱨᱤ ᱨᱮ ᱵᱟᱭ ᱥᱟᱢᱟᱝ ᱫᱟᱯᱨᱟᱢ ᱟᱠᱟᱱᱟ ᱢᱮᱱᱛᱮ ᱦᱚᱸᱭ ᱢᱚᱱᱛᱚᱵᱵᱚ ᱛᱚᱨᱟ ᱟᱠᱟᱫᱟ᱾ ᱯᱮᱜᱟᱥᱟᱥ ᱤᱥᱩ ᱛᱮ ᱛᱨᱤᱱᱚᱢᱩᱞ ᱠᱚᱝᱜᱨᱮᱥ ᱱᱮᱛᱨᱤ ᱢᱮᱱᱮᱠ ᱯᱚᱱᱚᱛ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱮᱱᱫᱨᱚ ᱥᱚᱨᱠᱟᱨᱟᱜ ᱡᱳᱨᱮ ᱥᱚᱢᱟᱞᱳᱪᱚᱱᱟ ᱟᱠᱟᱫᱟ᱾ 21ᱥᱮ ᱡᱩᱞᱟᱭ ᱥᱚᱦᱤᱫ ᱥᱚᱨᱚᱱ ᱞᱟᱥᱟᱲᱦᱮᱫ ᱛᱮ ᱛᱮᱦᱮᱧ ᱢᱤᱫ ᱵᱷᱟᱨᱪᱩᱭᱟᱞ ᱵᱚᱠᱛᱤᱛᱟ ᱨᱮ ᱫᱚᱞ ᱱᱮᱛᱨᱤ ᱞᱟᱹᱞᱤᱥ ᱟᱠᱟᱫᱟ, ᱯᱷᱳᱱ ᱨᱮ ᱟᱛᱮᱱ ᱞᱮᱠᱟᱱ ᱜᱷᱚᱴᱚᱱᱟ ᱫᱤᱥᱚᱢ ᱨᱮᱱᱟᱜ ᱜᱚᱱᱚᱛᱚᱱᱛᱨᱚ ᱪᱮᱛᱟᱱ ᱨᱮ ᱢᱤᱫ ᱢᱟᱨᱟᱝ ᱫᱷᱚᱨᱚᱱᱟᱜ ᱟᱜᱷᱟᱛ᱾ ᱵᱤᱨᱳᱫᱷᱤ ᱨᱟᱡᱽᱟᱹᱨᱤ ᱞᱤᱰᱟᱨ, ᱵᱤᱪᱟᱹᱨ ᱵᱮᱵᱚᱥᱛᱷᱟ ᱥᱟᱶᱛᱮ ᱡᱚᱯᱚᱲ ᱢᱟᱱᱣᱟ ᱵᱟᱪᱷᱚᱱ ᱠᱚᱢᱤᱥᱚᱱ, ᱠᱷᱚᱵᱚᱨ ᱜᱟᱶᱛᱟ, ᱚᱠᱚᱭ ᱦᱚᱸ ᱱᱚᱣᱟ ᱟᱣᱛᱟ ᱠᱷᱚᱱ ᱵᱟᱝ ᱠᱚ ᱵᱟᱫ ᱟᱠᱟᱱᱟ᱾ ᱩᱱᱤ ᱢᱮᱱ ᱟᱠᱟᱫᱟᱭ, ᱯᱷᱳᱱ ᱨᱮ ᱟᱛᱮᱱ ᱜᱷᱚᱴᱚᱱᱟ ᱥᱟᱝᱜᱷᱟᱛᱤᱠ᱾ ᱟᱡᱟᱜ ᱞᱟᱹᱞᱤᱥ ᱨᱮᱸᱜᱮᱡ ᱦᱚᱲ ᱠᱚ ᱴᱟᱠᱟ ᱮᱢᱚᱜ ᱵᱟᱫᱟᱞ ᱛᱮ ᱚᱱᱟ ᱴᱟᱠᱟ ᱠᱮᱱᱫᱨᱤᱭᱚ ᱥᱚᱨᱠᱟᱨ ᱜᱚᱭᱫᱟᱜᱤᱨᱤ ᱨᱮᱭ ᱠᱷᱚᱨᱚᱪᱮᱫ ᱠᱟᱱᱟ᱾ ᱯᱷᱳᱱ ᱨᱮ ᱟᱛᱮᱱ ᱱᱤᱭᱟᱹ ᱩᱱᱤ ᱫᱚ ᱥᱩᱯᱨᱤᱢ ᱠᱳᱨᱴ ᱨᱮ ᱢᱤᱫᱴᱟᱝ ᱢᱟᱢᱞᱟ ᱠᱚᱨᱟᱣ ᱨᱮᱱᱟᱜ ᱟᱨᱡᱤᱭ ᱫᱚᱦᱚ ᱟᱠᱟᱫᱟ᱾ ᱛᱨᱤᱱᱚᱢᱩᱞ ᱠᱚᱝᱜᱨᱮᱥ ᱫᱚ ᱠᱮᱱᱫᱨᱚ ᱨᱮ ᱠᱷᱮᱢᱚᱛᱟ ᱨᱮ ᱦᱮᱱᱟᱜ ᱟᱠᱟᱫᱮ ᱵᱤᱡᱮᱯᱤ ᱥᱚᱨᱠᱟᱨ ᱵᱤᱨᱩᱫᱽ ᱨᱮ ᱢᱤᱫ ᱡᱳᱴ ᱠᱟᱛᱮ ᱞᱟᱹᱲᱦᱟᱹᱭ ᱠᱚᱨᱟᱣ ᱨᱮ ᱞᱟᱹᱜᱤᱫ ᱛᱮ ᱡᱟᱹᱛᱤᱭᱚ ᱥᱛᱚᱨ ᱨᱮ ᱡᱷᱚᱛᱚᱢ ᱵᱤᱨᱳᱫᱷᱤ ᱫᱚᱞ ᱴᱷᱮᱱ ᱢᱤᱫᱴᱟᱝ ᱟᱞᱟᱫᱟ ᱯᱷᱨᱚᱱᱴ ᱛᱮᱭᱟᱨ ᱨᱮᱱᱟᱜ ᱟᱵᱮᱫᱚᱱ ᱮ ᱫᱚᱦᱚ ᱟᱠᱟᱫᱟ᱾ ᱫᱟᱨᱟᱠᱟᱱ ᱞᱳᱠᱥᱚᱵᱷᱟ ᱵᱟᱪᱷᱱᱟᱣ ᱞᱟᱦᱟᱨᱮ ᱛᱮᱦᱮᱧ ᱠᱷᱚᱱ ᱜᱮ ᱱᱚᱣᱟ ᱵᱤᱨᱳᱫᱷᱤ ᱢᱤᱫ ᱡᱳᱴ ᱠᱟᱛᱮ ᱞᱟᱹᱲᱦᱟᱹᱭ ᱦᱩᱭᱩᱜᱼᱟ᱾ ᱱᱚᱣᱟ ᱯᱚᱱᱚᱛ ᱵᱮᱜᱚᱨ ᱦᱚᱸ ᱫᱤᱞᱞᱤ ᱨᱮᱱᱟᱜ ᱠᱚᱱᱥᱴᱤᱴᱤᱭᱩᱥᱚᱱ ᱠᱞᱟᱵᱽ, ᱜᱩᱡᱽᱨᱟᱴ, ᱩᱛᱛᱚᱨ ᱯᱨᱚᱫᱮᱥ, ᱚᱥᱚᱢ, ᱛᱨᱤᱯᱩᱨᱟ, ᱛᱟᱢᱤᱞᱱᱟᱲᱩ, ᱵᱤᱦᱟᱨ ᱞᱮᱠᱟᱱ ᱯᱚᱱᱚᱛ ᱠᱚᱨᱮ ᱦᱚᱸ ᱛᱮᱦᱮᱧᱟᱜ ᱵᱷᱟᱨᱪᱩᱣᱟᱞ ᱨᱮ ᱢᱩᱠᱷᱭᱚ ᱢᱚᱱᱛᱨᱤᱭᱟᱜ ᱵᱷᱟᱥᱚᱱ ᱡᱟᱭᱟᱱᱴ ᱥᱠᱨᱤᱱ ᱨᱮ ᱩᱫᱩᱜ ᱨᱮᱱᱟᱜ ᱵᱮᱵᱚᱥᱛᱟ ᱟᱠᱟᱱᱟ᱾ ᱫᱤᱞᱞᱤ ᱨᱮ ᱫᱚᱞᱤᱭᱚ ᱥᱟᱝᱥᱚᱫ ᱠᱚ ᱥᱟᱶᱛᱮ ᱥᱚᱨᱚᱫ ᱯᱟᱣᱟᱨ, ᱡᱚᱭᱟ ᱵᱚᱪᱪᱚᱱ, ᱯᱤ ᱪᱤᱫᱟᱢᱵᱚᱨᱚᱢ, ᱨᱟᱢ ᱜᱳᱯᱟᱞ ᱡᱟᱫᱚᱵ, ᱢᱚᱱᱳᱡᱽ ᱡᱷᱟ ᱥᱟᱶᱛᱮ ᱡᱟᱹᱛᱤᱭᱟᱹᱨᱤ ᱛᱷᱚᱠ ᱨᱮᱱ ᱵᱤᱨᱳᱫᱷᱤ ᱞᱤᱰᱟᱨ ᱠᱚ ᱥᱮᱴᱮᱨ ᱛᱟᱦᱮᱸ ᱠᱟᱱᱟ᱾ ᱧᱩᱢ ᱛᱚᱨᱟ ᱞᱮᱠ ᱠᱟᱱᱟ, 1993 ᱥᱟᱞ ᱨᱮ ᱛᱮᱦᱮᱧᱟᱜ ᱫᱤᱱ ᱨᱮᱜᱮ ᱱᱟᱭ ᱱᱟᱯᱟᱭ ᱛᱮ ᱵᱟᱪᱷᱱᱟᱣ ᱟᱨ ᱡᱷᱚᱛᱚᱢ ᱠᱚ ᱞᱟᱹᱜᱤᱫ ᱛᱮ ᱩᱯᱨᱩᱢ ᱥᱟᱠᱟᱢ ᱮᱢᱚᱜ ᱫᱟᱹᱵᱤ ᱛᱮ ᱡᱩᱵᱚ ᱠᱚᱝᱜᱨᱮᱥ ᱟᱜ ᱵᱤᱠᱠᱷᱳᱵᱷ ᱤᱫᱤ ᱠᱟᱛᱮ ᱥᱚᱦᱚᱨ ᱨᱮᱱᱟᱜ ᱨᱟᱡᱽᱯᱚᱛᱷ ᱨᱮ ᱯᱩᱞᱤᱥᱟᱜ ᱜᱩᱞᱤ ᱛᱮ 13 ᱡᱚᱱᱟ ᱡᱩᱣᱟᱹᱱ ᱠᱚ ᱜᱚᱡ ᱟᱠᱟᱱᱟ᱾ 21ᱥᱮ ᱡᱩᱞᱟᱭ ᱢᱟᱦᱟ ᱵᱤᱡᱮᱯᱤ ᱫᱚ ᱛᱮᱦᱮᱧ ᱥᱚᱦᱤᱫ ᱥᱨᱚᱫᱷᱟᱧᱡᱚᱞᱤ ᱫᱤᱵᱚᱥ ᱦᱤᱥᱟᱹᱵ ᱛᱮ ᱯᱟᱞᱟᱣᱮᱫ ᱠᱟᱱᱟ᱾ ᱨᱟᱡᱽᱟᱹᱨᱤ ᱦᱤᱝᱥᱟᱹ ᱛᱮ ᱜᱚᱡ ᱟᱠᱟᱱ ᱫᱚᱞ ᱨᱤᱱ ᱠᱟᱹᱢᱤᱭᱟᱹ ᱠᱚᱣᱟᱜ ᱩᱱᱩᱭᱦᱟᱹᱨ ᱫᱤᱥᱟᱹ ᱛᱮ ᱢᱟᱱᱚᱛ ᱥᱚᱫᱚᱨ ᱠᱟᱛᱮ ᱵᱤᱡᱮᱯᱤ ᱨᱟᱡᱽᱡᱚ ᱥᱚᱵᱷᱟᱯᱚᱛᱤ ᱫᱤᱞᱤᱯ ᱜᱷᱳᱥ ᱢᱮᱱ ᱟᱠᱟᱫᱟᱭ, ᱢᱩᱠᱷᱭᱟᱹ ᱢᱚᱱᱛᱨᱤᱭ ᱫᱟᱹᱵᱤ ᱟᱠᱟᱫᱟ, ᱯᱚᱱᱚᱛ ᱨᱮ ᱵᱷᱳᱴ ᱛᱟᱭᱚᱢ ᱫᱟᱨᱟᱢ ᱠᱳᱱᱳ ᱦᱤᱝᱥᱟᱹ ᱜᱮ ᱵᱟᱝ ᱦᱩᱭ ᱟᱠᱟᱱᱟ, ᱚᱛᱷᱚᱪᱚ ᱱᱮ ᱦᱟᱹᱵᱤᱡ ᱛᱮ ᱟᱠᱚ ᱴᱷᱮᱱ 175 ᱡᱚᱱᱟ ᱠᱟᱹᱢᱤᱭᱟᱹ ᱠᱚ ᱜᱚᱡ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱢᱮᱱ ᱟᱠᱟᱫᱟ, ᱜᱚᱴᱟ ᱫᱤᱥᱚᱢ ᱩᱛᱱᱟᱹᱣ ᱨᱮ ᱡᱟᱦᱟᱸᱭ ᱠᱚ ᱵᱟᱫᱷᱚᱠ ᱮᱢᱚᱜ ᱠᱚ ᱨᱤᱠᱟᱹᱭᱮᱫᱟ, ᱩᱱᱠᱩᱣᱟᱜ ᱩᱫᱽᱫᱮᱥᱥᱚ ᱵᱟᱝ ᱥᱚᱯᱷᱚᱞᱚᱜᱼᱟ᱾ ᱫᱚᱨᱵᱟᱨ ᱢᱮᱱᱮᱠ ᱫᱚᱨᱵᱟᱨ ᱨᱮᱭᱟᱜ ᱡᱟᱹᱯᱩᱫ ᱠᱷᱮᱯ ᱫᱩᱯᱲᱩᱵ ᱨᱮ ᱪᱟᱹᱥᱤ, ᱡᱩᱣᱟᱹᱱ ᱠᱚ, ᱛᱤᱨᱞᱟᱹ ᱟᱨ ᱞᱟᱛᱟᱨ ᱜᱟᱛᱟᱠ ᱨᱤᱱ ᱢᱟᱹᱱᱢᱤ ᱠᱚᱣᱟᱜ ᱵᱷᱟᱹᱞᱟᱹᱭ ᱨᱮ ᱞᱟᱹᱜᱤᱫ ᱛᱮ ᱜᱩᱨᱩᱛᱛᱚᱯᱩᱨᱱᱚ ᱠᱤᱪᱷᱩ ᱵᱤᱞ ᱱᱤᱭᱮᱛᱮ ᱜᱟᱞᱢᱟᱨᱟᱣ ᱨᱮᱱᱟᱜ ᱯᱚᱨᱤᱠᱚᱞᱯᱚᱱᱟ ᱦᱮᱱᱟᱜ ᱟᱠᱟᱫᱟ᱾ ᱩᱛᱱᱟᱹᱣ ᱞᱟᱹᱜᱤᱫ ᱛᱮ ᱵᱮᱥ ᱠᱤᱪᱷᱩ ᱥᱤᱫᱽᱫᱷᱟᱱᱛᱚ ᱦᱚᱸ ᱦᱟᱛᱟᱣᱚᱜᱼᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱟᱨᱦᱚᱸ 40 ᱦᱟᱡᱟᱨ ᱨᱮᱱᱟᱜ ᱜᱚᱱᱰᱤ ᱯᱟᱨᱚᱢ ᱠᱮᱫᱟ᱾ ᱛᱮᱦᱮᱧ ᱥᱮᱛᱟᱜ ᱥᱟᱥᱛᱷᱚ ᱢᱚᱱᱛᱨᱚᱠᱟᱜ ᱥᱚᱫᱚᱨ ᱨᱤᱯᱳᱨᱴ ᱞᱮᱠᱟᱛᱮ ᱢᱤᱫ ᱫᱤᱱ ᱛᱮᱠᱚ ᱞᱚᱦᱚᱡᱩᱨᱤ ᱟᱠᱟᱱᱟ 42,045 ᱡᱚᱱᱟ᱾ ᱵᱮᱥ ᱨᱮᱱᱟᱜ ᱦᱟᱨ ᱛᱤᱸᱜᱩ ᱟᱠᱟᱱᱟ 97.36 ᱦᱟᱹᱴᱤᱧ᱾ ᱛᱚᱵᱮ ᱯᱟᱨᱚᱢᱮᱱ 24 ᱜᱷᱚᱱᱴᱟ ᱨᱮ ᱜᱚᱡ ᱞᱮᱠᱷᱟ ᱧᱩᱢᱟᱱᱟᱜ ᱞᱮᱠᱟᱛᱮ ᱵᱟᱹᱲᱛᱤ ᱟᱠᱟᱱᱟ᱾ ᱜᱚᱡ ᱟᱠᱟᱱᱟ ᱠᱚ 3,998 ᱡᱚᱱᱟ᱾ ᱫᱤᱥᱚᱢ ᱨᱮ ᱱᱮ ᱦᱟᱹᱵᱤᱡ ᱛᱮ 41 ᱠᱟᱨᱳᱲ 52 ᱞᱟᱠᱷ 47 ᱦᱟᱡᱟᱨ ᱵᱮᱥᱤ ᱠᱳᱵᱷᱤᱰ ᱴᱤᱠᱟ ᱰᱳᱡᱽ ᱮᱢ ᱦᱩᱭ ᱟᱠᱟᱱᱟ᱾ ᱢᱤᱫ ᱫᱤᱱ ᱛᱮ ᱮᱢ ᱟᱠᱟᱱᱟ 52 ᱞᱟᱠᱷ 67 ᱦᱟᱡᱟᱨ 309 ᱜᱚᱴᱟᱝ ᱰᱳᱡᱽ᱾ ᱯᱚᱱᱚᱛ ᱨᱮᱭᱟᱜ ᱥᱟᱥᱛᱷᱚ ᱫᱚᱯᱛᱚᱨᱟᱜ ᱥᱚᱫᱚᱨ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱜᱷᱚᱱᱴᱟ ᱨᱮ ᱯᱚᱱᱚᱛ ᱨᱮ 752 ᱡᱚᱱᱟ ᱠᱚ ᱞᱚᱦᱚᱡᱩᱨᱤ ᱟᱠᱟᱱᱟ᱾ ᱞᱚᱦᱚᱡᱩᱨᱤ ᱨᱮᱱᱟᱜ ᱞᱟᱯᱷᱟᱝ ᱨᱮ ᱦᱮᱱᱟᱜ ᱟᱠᱟᱫᱮᱭᱟ ᱩᱛᱛᱚᱨ 24 ᱯᱚᱨᱜᱚᱱᱟ, ᱚᱸᱰᱮ 82 ᱡᱚᱱᱟ ᱠᱚ ᱞᱚᱦᱚᱡᱩᱨᱤ ᱟᱠᱟᱱᱟ᱾ ᱵᱮᱥᱚᱜ ᱨᱮᱱᱟᱜ ᱦᱟᱨ 97.99 ᱦᱟᱹᱴᱤᱧ᱾ ᱠᱚᱨᱳᱱᱟ ᱟᱵᱚᱦᱚ ᱵᱤᱫᱷᱤ ᱱᱤଷᱮᱫ ᱢᱩᱫᱽ ᱨᱮᱜᱮ ᱛᱮᱦᱮᱧ ᱡᱚᱛᱷᱟᱛ ᱫᱷᱚᱨᱚᱢᱟᱱᱟᱜ ᱢᱚᱨᱡᱟᱫᱟ ᱛᱮᱠ ᱨᱮᱱᱟᱜ ᱯᱟᱨᱟᱵᱽ ᱯᱚᱵᱤᱛᱨᱚ ᱤᱫ ᱩᱞ ᱟᱡᱦᱟ ᱯᱟᱞᱟᱣᱚᱜ ᱠᱟᱱᱟ᱾ ᱚᱛᱤᱢᱟᱨᱤ ᱠᱷᱟᱹᱛᱤᱨ ᱛᱮ ᱱᱮᱥ ᱦᱚᱸ ᱨᱮᱰ ᱨᱳᱰ ᱨᱮ ᱤᱫ ᱨᱮᱱᱟᱜ ᱱᱟᱢᱟᱡᱽ ᱡᱚᱢᱟᱭᱮᱛ ᱵᱟᱝ ᱦᱩᱭ ᱟᱠᱟᱱᱟ᱾ ᱠᱳᱵᱷᱤᱰ ᱟᱹᱨᱤ ᱢᱟᱱᱟᱣ ᱠᱟᱛᱮ ᱢᱚᱥᱡᱤᱫ ᱨᱮ ᱥᱮᱱ ᱠᱟᱛᱮ ᱱᱟᱢᱟᱡᱽ ᱠᱚ ᱯᱟᱲᱦᱟᱣᱮᱫ ᱠᱟᱱᱟ᱾ ᱚᱠᱚᱭ ᱠᱚᱫᱚ ᱚᱲᱟᱜ ᱠᱚᱨᱮ ᱦᱚᱸᱠᱚ ᱯᱟᱲᱦᱟᱣ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱡᱷᱤᱠᱟᱹ ᱞᱟᱜᱽᱲᱮ ᱥᱮᱨᱮᱧ᱾ ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱛᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹ, ᱞᱩᱜᱩ ᱵᱩᱨᱩ ᱨᱮᱫᱚ ᱯᱚᱛᱟᱢ, ᱞᱩᱜᱩ ᱵᱩᱨᱩ ᱨᱮ ᱨᱤᱪᱤ ᱢᱮᱱᱟᱭ ᱫᱚ, ᱞᱩᱜᱩ ᱵᱩᱨᱩ ᱨᱮ ᱨᱤᱪᱤ ᱢᱮᱱᱟᱭ ᱫᱚ᱾ ᱛᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱠᱩᱫᱩᱢ ᱞᱩ ᱠᱩᱫᱩᱢ ᱞᱩᱡᱩᱲᱩ ᱨᱮᱫᱚ ᱠᱩᱭᱞᱤ ᱱᱟᱞᱚᱢ ᱛᱩᱠᱟᱹ, ᱵᱟᱲᱮ ᱢᱟᱞ ᱨᱮ ᱠᱟᱹᱦᱩ ᱢᱮᱱᱟᱭ ᱫᱚ, ᱵᱟᱲᱮ ᱢᱟᱞ ᱨᱮ ᱠᱟᱹᱦᱩ ᱢᱮᱱᱟᱭ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹ, ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱠᱩᱫᱩᱢ ᱞᱩᱡᱩᱲᱩ ᱨᱮᱫᱚ ᱠᱩᱭᱞᱤ ᱱᱟᱞᱚᱢ ᱛᱩᱠᱟᱹ, ᱵᱟᱲᱮ ᱦᱮᱢᱟᱞ ᱨᱮᱫᱚ ᱠᱩᱭᱞᱤ ᱠᱟᱹᱦᱩ ᱢᱮᱱᱟᱭ ᱫᱚ, ᱵᱟᱲᱮ ᱦᱮᱢᱟᱞ ᱨᱮ ᱠᱟᱹᱦᱩ ᱢᱮᱱᱟᱭ ᱫᱚ᱾ ᱛᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱨᱚᱵᱤᱱᱫᱨᱚᱱᱟᱛᱷ ᱦᱟᱸᱥᱫᱟᱣᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱼᱟ᱾ ᱱᱤᱛᱚᱜ ᱫᱚ ᱟᱸᱡᱚᱢ ᱯᱮ ᱛᱤᱦᱤᱧ ᱨᱮᱱ ᱯᱮᱲᱟ᱾ ᱱᱤᱭᱟᱹ ᱦᱤᱸᱥ ᱨᱮ ᱥᱟᱹᱫᱷᱩ ᱢᱩᱱᱤ ᱵᱟᱥᱠᱮ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱛᱟᱦᱮᱱ ᱠᱟᱱᱟ ᱱᱤᱵᱷᱟ ᱴᱩᱰᱩ᱾ ᱛᱮᱦᱮᱧ ᱥᱟᱱᱛᱟᱲᱤ ᱟᱠᱷᱲᱟ ᱨᱮ ᱢᱤᱫ ᱱᱟᱣᱟ ᱯᱮᱲᱟ ᱱᱮᱣᱛᱟ ᱦᱩᱭ ᱟᱠᱟᱱᱟ᱾ ᱧᱩᱛᱩᱢ ᱫᱚ ᱢᱟᱱᱚᱛᱤᱭᱟᱹ ᱥᱟᱹᱫᱷᱩᱢᱩᱱᱤ ᱵᱟᱥᱠᱮ᱾ ᱡᱚᱦᱟᱨ᱾ ᱡᱚᱦᱟᱨ᱾ ᱯᱳᱭᱞᱳ ᱨᱮᱜᱮ ᱞᱟᱹᱭ ᱟᱞᱮ ᱢᱮ, ᱟᱢ ᱫᱚ ᱚᱠᱟᱨᱮᱢ ᱠᱟᱹᱢᱤᱭᱟ? ᱤᱧ ᱫᱚ ᱮᱠᱷᱚᱱ ᱦᱟᱣᱲᱟ ᱚᱨᱛᱷᱳᱯᱮᱰᱤᱠ ᱦᱟᱥᱯᱟᱛᱟᱞ ᱨᱮ ᱥᱤᱱᱤᱭᱟᱨ ᱰᱤᱥᱴᱨᱤᱠᱴ ᱮᱠᱥᱴᱮᱱᱥᱚᱱ ᱮᱰᱩᱠᱮᱴᱚᱨ ᱥᱩᱯᱟᱨᱵᱷᱟᱭᱡᱟᱨ ᱦᱤᱥᱟᱹᱵ ᱛᱮ ᱠᱟᱹᱢᱤ ᱠᱟᱱᱟ᱾ ᱚᱠᱟ ᱰᱤᱯᱟᱨᱴᱢᱮᱱᱴ ᱨᱮ? ᱯᱷᱮᱢᱤᱞᱤ ᱣᱮᱞᱯᱷᱮᱭᱟᱨ ᱥᱮᱠᱥᱚᱱ, ᱦᱟᱣᱲᱟ ᱚᱨᱛᱷᱳᱯᱮᱰᱤᱠ ᱦᱟᱥᱯᱟᱛᱟᱞ᱾ ᱟᱪᱪᱷᱟ, ᱛᱟᱦᱞᱮ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱜᱚᱭᱞᱟᱰᱟᱸᱜᱟ, ᱟᱨ ᱯᱚᱥᱪᱤᱢ ᱢᱮᱫᱤᱱᱤᱯᱩᱨ, ᱯᱳᱥᱴ ᱚᱯᱷᱤᱥ ᱫᱚ ᱜᱷᱚᱥᱠᱤᱨᱟ᱾ ᱟᱨ ᱱᱤᱛᱚᱜ ᱫᱚ ᱩᱛᱛᱚᱨᱯᱟᱲᱟ ᱢᱟᱠᱞᱟ ᱨᱮ ᱚᱲᱟᱜ ᱠᱟᱛᱮ ᱦᱮᱱᱟᱜ ᱞᱮᱭᱟ, ᱚᱸᱰᱮ ᱠᱷᱚᱱᱟᱜ ᱜᱮ ᱚᱯᱷᱤᱥ᱾ ᱟᱪᱪᱷᱟ, ᱥᱮᱪᱮᱫ ᱫᱚ ᱛᱤᱱᱟᱹᱜ ᱦᱟᱹᱵᱤᱡ? ᱥᱮᱪᱮᱫ ᱫᱚ ᱢᱮᱴᱨᱤᱠᱩᱞᱮᱴ, ᱢᱮᱱᱠᱷᱟᱱ ᱟᱨ ᱱᱚᱣᱟ ᱯᱳᱥᱴ ᱨᱮ ᱦᱤᱡᱩᱜ ᱞᱟᱹᱜᱤᱫ ᱫᱚ ᱯᱮᱯᱟᱨ ᱠᱚᱨᱮ ᱧᱮᱞ ᱠᱟᱛᱮᱫ ᱮᱯᱞᱟᱭ ᱦᱩᱭ ᱞᱮᱱᱟ᱾ ᱚᱱᱟ ᱠᱷᱚᱱᱟᱜ ᱜᱮ ᱠᱚᱞ ᱦᱩᱭᱱᱟ, ᱠᱚᱞ ᱠᱟᱛᱮᱫ ᱤᱱᱴᱟᱨᱵᱷᱤᱭᱩ ᱮᱢ ᱠᱟᱛᱮᱫ ᱨᱤᱴᱤᱱ ᱯᱚᱨᱤᱠᱠᱷᱟ ᱨᱮ ᱯᱟᱥ ᱠᱟᱛᱮᱫ ᱛᱟᱨᱯᱚᱨᱮ ᱚᱱᱟ ᱯᱳᱥᱴ ᱨᱤᱧ ᱪᱟᱞᱟᱣ ᱞᱮᱱᱟ ᱫᱟᱱᱟᱯᱩᱨ᱾ ᱟᱨ ᱫᱟᱱᱟᱯᱩᱨ ᱨᱮᱫᱚ ᱟᱫᱚ ᱱᱟᱨᱥᱤᱝ ᱴᱨᱮᱱᱤᱝ ᱨᱤᱧ ᱥᱮᱱ ᱞᱮᱱᱟ᱾ ᱴᱨᱮᱱᱤᱝ ᱫᱚ ᱛᱟᱦᱮᱸ ᱠᱟᱱᱟ 4 ᱥᱮᱨᱢᱟ ᱨᱮᱭᱟᱜ ᱴᱨᱮᱱᱤᱝ᱾ ᱡᱟᱢᱟᱞᱯᱩᱨ ᱯᱷᱤᱞᱰ ᱣᱟᱨᱠᱟᱨ ᱦᱤᱥᱟᱹᱵ ᱛᱮ ᱚᱸᱰᱮᱧ ᱵᱟᱦᱟᱞ ᱞᱮᱱᱟ 77 ᱨᱮ᱾ 77 ᱨᱮ ᱡᱟᱢᱟᱞᱯᱩᱨ ᱨᱮᱢ ᱡᱚᱭᱮᱱ ᱠᱮᱫᱟ? ᱡᱟᱢᱟᱞᱯᱩᱨ ᱨᱮ᱾ ᱯᱷᱤᱞᱰ ᱣᱟᱨᱠᱟᱨ ᱦᱤᱥᱟᱹᱵ ᱛᱮ? ᱯᱷᱤᱞᱰ ᱣᱟᱨᱠᱟᱨ ᱦᱤᱥᱟᱹᱵ ᱛᱮ᱾ ᱟᱪᱪᱷᱟ᱾ ᱯᱷᱤᱞᱰ ᱣᱟᱨᱠᱟᱨ ᱦᱤᱥᱟᱹᱵ ᱛᱮᱫᱚ ᱠᱟᱹᱢᱤ ᱫᱚ ᱚᱠᱟ ᱞᱮᱠᱟ? ᱠᱟᱹᱢᱤ ᱫᱚ ᱚᱸᱰᱮ ᱫᱚ ᱛᱟᱦᱮᱸ ᱠᱟᱱᱟ ᱯᱷᱤᱞᱰ ᱣᱟᱨᱠᱟᱨᱟᱜ ᱡᱮ ᱟᱞᱮ ᱫᱚ ᱨᱮᱞ ᱨᱮ ᱛᱟᱦᱮᱸ ᱠᱟᱱᱟᱞᱮ, ᱨᱮᱞ ᱨᱮᱱ ᱛᱤᱱᱟᱹᱜ ᱮᱢᱯᱞᱚᱭᱤ ᱦᱮᱱᱟᱜ ᱠᱚᱣᱟ, ᱥᱟᱱᱟᱢ ᱠᱚᱣᱟᱜ ᱚᱲᱟᱜ ᱪᱟᱞᱟᱣ ᱠᱟᱛᱮᱫ ᱩᱱᱠᱩ ᱥᱟᱶ ᱜᱟᱞᱢᱟᱨᱟᱣ ᱦᱩᱭᱩᱜᱼᱟ᱾ ᱢᱮᱱᱠᱷᱟᱱ ᱚᱸᱰᱮ ᱫᱚ ᱡᱟᱦᱟᱸ ᱨᱮᱜᱮ ᱞᱮ ᱪᱟᱞᱟᱜᱼᱟ, ᱯᱩᱨᱟᱹ ᱴᱤᱢ ᱪᱟᱞᱟᱜᱼᱟ᱾ ᱠᱩᱲᱤ ᱜᱤᱫᱽᱨᱟᱹ, ᱠᱚᱲᱟ ᱜᱤᱫᱽᱨᱟᱹ, ᱰᱟᱠᱛᱟᱨ, ᱡᱚᱛᱚ ᱜᱮᱞᱮ ᱪᱟᱞᱟᱜᱼᱟ ᱥᱟᱶᱛᱮ᱾ ᱟᱪᱪᱷᱟ᱾ ᱠᱩᱲᱤ ᱜᱤᱫᱽᱨᱟᱹ ᱠᱩᱲᱤ ᱜᱤᱫᱽᱨᱟᱹ ᱥᱟᱶ ᱠᱚ ᱜᱟᱞᱢᱟᱨᱟᱣᱟ, ᱠᱚᱲᱟ ᱜᱤᱫᱽᱨᱟᱹ ᱠᱚᱲᱟ ᱜᱤᱫᱽᱨᱟᱹ ᱠᱚ ᱥᱟᱶ ᱠᱚ ᱜᱟᱞᱢᱟᱨᱟᱣᱟ᱾ ᱟᱨ ᱰᱟᱠᱛᱟᱨ ᱦᱚᱸᱭ ᱛᱟᱦᱮᱱᱟ, ᱡᱩᱫᱤ ᱡᱟᱦᱟᱸᱭ ᱠᱚ ᱚᱥᱩᱠ ᱨᱮ ᱵᱤᱥᱩᱠ ᱨᱮ, ᱞᱟᱡ ᱦᱟᱹᱥᱩ ᱵᱚᱦᱚᱜ ᱦᱟᱹᱥᱩ, ᱥᱟᱱᱟᱢᱟᱜ ᱨᱟᱱ ᱪᱟᱞᱟᱜ ᱛᱟᱦᱮᱸᱫ᱾ ᱩᱱᱤ ᱢᱤᱫᱴᱟᱝ ᱡᱟᱭᱜᱟ ᱨᱮ ᱛᱟᱦᱮᱱ ᱛᱟᱦᱮᱸᱫ ᱰᱟᱠᱛᱟᱨ ᱫᱚ᱾ ᱟᱫᱚ ᱡᱟᱦᱟᱸᱭ ᱚᱲᱟᱜ ᱨᱮ ᱡᱩᱫᱤ ᱚᱱᱠᱟ ᱠᱳᱱᱳ ᱨᱩᱜᱤ ᱦᱮᱱᱟᱜ ᱠᱚᱣᱟ, ᱚᱥᱩᱥᱛᱷᱚ ᱦᱮᱱᱟᱜ ᱠᱚᱣᱟ, ᱟᱫᱚ ᱩᱱᱤ ᱴᱷᱮᱱ ᱟᱞᱮ ᱫᱚ ᱥᱮᱱ ᱠᱟᱛᱮ ᱠᱷᱚᱵᱚᱨ ᱞᱮ ᱠᱩᱞᱟ ᱡᱮ ᱢᱤᱫ ᱦᱚᱲ ᱱᱚᱣᱟ ᱚᱲᱟᱜ ᱨᱮ ᱱᱚᱝᱠᱟ ᱚᱥᱩᱥᱛᱷᱚ ᱦᱮᱱᱟᱭᱟ᱾ ᱟᱫᱚ ᱛᱟᱦᱞᱮ ᱩᱱᱤ ᱰᱟᱠᱛᱟᱨ ᱴᱷᱮᱱ ᱠᱚ ᱤᱫᱤᱭᱮᱭᱟ, ᱵᱟᱝᱠᱷᱟᱱ ᱰᱟᱠᱛᱟᱨ ᱩᱱᱠᱩ ᱚᱲᱟᱜ ᱮ ᱦᱤᱡᱩᱜᱼᱟ, ᱦᱮᱡ ᱠᱟᱛᱮ ᱮ ᱧᱮᱞᱮᱭᱟ᱾ ᱟᱪᱪᱷᱟ, ᱚᱱᱟ ᱛᱟᱭᱚᱢ ᱫᱚ? ᱚᱱᱟ ᱛᱟᱭᱚᱢ ᱟᱫᱚ 2 ᱥᱮᱨᱢᱟ ᱯᱚᱨᱮ ᱟᱨᱚ ᱥᱤᱱᱤᱭᱟᱨ ᱯᱷᱤᱞᱰ ᱣᱟᱨᱠᱟᱨ ᱨᱮᱱᱟᱜ ᱯᱨᱚᱢᱳᱥᱚᱱ ᱦᱩᱭᱮᱱ ᱛᱤᱧᱟᱹ᱾ ᱥᱤᱱᱤᱭᱟᱨ ᱦᱚᱸ ᱮᱠᱤ ᱜᱮ ᱠᱟᱹᱢᱤ ᱠᱟᱱᱟ᱾ ᱟᱪᱪᱷᱟ, ᱚᱱᱟ ᱛᱟᱭᱚᱢ ᱫᱚ? ᱚᱱᱟ ᱛᱟᱭᱚᱢ ᱫᱚ ᱛᱟᱨᱯᱚᱨ ᱱᱚᱰᱮᱧ ᱦᱮᱡ ᱮᱱᱟ 91 ᱨᱮ ᱦᱟᱣᱲᱟ ᱠᱚᱢᱯᱟᱭᱞᱮᱥᱚᱱ ᱠᱞᱟᱨᱠ ᱦᱤᱥᱟᱹᱵ ᱛᱮ᱾ ᱟᱪᱪᱷᱟ᱾ ᱠᱚᱢᱯᱟᱭᱞᱮᱥᱚᱱ ᱠᱞᱟᱨᱠ ᱫᱚ ᱠᱟᱹᱢᱤ ᱫᱚ ᱱᱚᱣᱟ ᱠᱟᱱᱟ ᱡᱮ ᱰᱤᱵᱷᱤᱡᱚᱱ ᱨᱮᱭᱟᱱᱟᱝ ᱛᱤᱱᱟᱹᱜ ᱢᱟᱱᱮ ᱡᱟᱦᱟᱸ ᱠᱟᱹᱢᱤ ᱠᱟᱱᱟ ᱠᱚ ᱨᱤᱯᱳᱨᱴ ᱨᱤᱴᱟᱨᱱ, ᱚᱱᱟ ᱡᱷᱚᱛᱚ ᱵᱮᱱᱟᱣ ᱠᱟᱛᱮ ᱦᱮᱰᱠᱩᱣᱟᱴᱟᱨ ᱠᱩᱞ ᱦᱩᱭᱩᱜᱼᱟ᱾ ᱟᱪᱪᱷᱟ᱾ ᱟᱫᱚ 2 ᱥᱮᱨᱢᱟ ᱯᱚᱨᱮ ᱟᱨᱚ ᱮᱠᱥᱴᱮᱱᱥᱚᱱ ᱮᱰᱩᱠᱮᱴᱟᱨ ᱨᱤᱧ ᱯᱨᱚᱢᱳᱥᱚᱱ ᱮᱱᱟ᱾ ᱟᱪᱪᱷᱟ᱾ ᱮᱠᱥᱴᱮᱱᱥᱚᱱ ᱮᱰᱩᱠᱮᱴᱟᱨ ᱨᱮᱭᱟᱜ ᱠᱟᱹᱢᱤ ᱫᱚ ᱦᱩᱭᱩᱜ ᱠᱟᱱᱟ, ᱡᱟᱦᱟᱸᱭ ᱛᱤᱱᱟᱹᱜ ᱠᱚ ᱱᱩᱠᱩ ᱮᱢᱯᱞᱚᱭ ᱦᱮᱱᱟᱜ ᱠᱚᱣᱟ, ᱱᱩᱠᱩ ᱵᱩᱡᱷᱟᱹᱣ ᱠᱚ ᱦᱩᱭᱩᱜᱼᱟ ᱡᱮ ᱟᱞᱮᱭᱟᱜ ᱫᱚ ᱮᱢ ᱫᱚ ᱛᱟᱦᱮᱸ ᱠᱟᱱᱟ ᱡᱮ ᱩᱱᱤᱭᱟᱜ ᱥᱩᱠᱷᱤ ᱜᱷᱟᱨᱚᱸᱡᱽ ᱪᱤᱠᱟᱹᱛᱮ ᱵᱮᱱᱟᱣ ᱦᱩᱭᱩᱜᱼᱟ᱾ ᱦᱮᱸ, ᱠᱤᱱᱛᱩ ᱢᱤᱫᱴᱟᱝ ᱦᱚᱲ ᱯᱳᱭᱞᱳ ᱨᱮᱜᱮ ᱡᱩᱫᱤᱢ ᱢᱮᱛᱟᱭᱟ ᱟᱢ ᱚᱯᱟᱨᱮᱥᱚᱱ ᱦᱩᱭᱩᱜ ᱛᱟᱢᱟ, ᱠᱤᱱᱛᱩ ᱟᱢᱟᱜ ᱠᱟᱛᱷᱟ ᱵᱟᱭ ᱟᱸᱡᱚᱢᱟ᱾ ᱞᱟᱦᱟᱛᱮ ᱩᱱᱤ ᱠᱩᱞᱤᱭᱮ ᱦᱩᱭᱩᱜᱼᱟ ᱟᱢᱟᱜ ᱵᱩᱜᱤ ᱵᱟᱹᱲᱤᱡ, ᱪᱮᱫ ᱞᱮᱠᱟ ᱦᱮᱱᱟᱢᱟ, ᱛᱤᱱᱟᱹᱜ ᱜᱤᱫᱟᱹᱨ ᱯᱤᱫᱟᱹᱨ ᱛᱟᱢ, ᱦᱮᱸ, ᱪᱮᱫ ᱮ ᱠᱟᱹᱢᱤᱭᱟ ᱟᱢᱤᱡ ᱚᱲᱟᱜ ᱦᱚᱲ, ᱱᱚᱣᱟ ᱴᱟᱠᱟ ᱛᱮ ᱥᱚᱝᱥᱟᱨ ᱪᱟᱞᱟᱜ ᱛᱟᱯᱮᱭᱟ ᱥᱮ ᱵᱟᱝ, ᱦᱮᱸ, ᱱᱩᱱᱟᱹᱜ ᱠᱚᱥᱴᱚ, ᱛᱟᱦᱞᱮ ᱪᱮᱫᱟᱜ ᱱᱩᱱᱟᱹᱜ ᱜᱤᱫᱟᱹᱨ ᱯᱤᱫᱟᱹᱨ? ᱪᱮ ᱡᱩᱫᱤ ᱟᱢ ᱱᱚᱣᱟᱢ ᱠᱚᱨᱟᱣ ᱞᱮᱠᱷᱟᱱ ᱠᱤᱪᱷᱩ ᱦᱮᱱᱟᱜᱼᱟ, ᱢᱤᱫᱴᱟᱝ ᱫᱚ ᱴᱮᱢᱯᱳᱨᱟᱨᱤ ᱤᱭᱟᱹ ᱫᱟᱲᱮᱭᱟᱜᱼᱟ, ᱵᱮᱵᱚᱦᱟᱨ ᱫᱟᱲᱮᱭᱟᱜᱼᱟᱢ, ᱢᱤᱫᱴᱟᱝ ᱯᱟᱨᱢᱟᱱᱮᱱᱴ ᱞᱟᱹᱜᱤᱫ ᱫᱚ ᱠᱟᱱᱟ ᱚᱯᱟᱨᱮᱥᱚᱱ᱾ ᱡᱩᱫᱤ ᱡᱟᱦᱟᱸᱭ ᱨᱮᱱ ᱵᱟᱨᱭᱟ ᱦᱮᱱᱟᱜ ᱠᱚᱣᱟ, ᱛᱟᱦᱞᱮ ᱟᱢ ᱡᱩᱫᱤ ᱵᱟᱢ ᱠᱷᱚᱡᱚᱜ ᱠᱟᱱᱟ, ᱵᱟᱨᱭᱟ ᱜᱮ ᱱᱚᱣᱟ ᱡᱩᱜᱽ ᱨᱮᱫᱚ ᱴᱷᱤᱠ ᱜᱮᱭᱟ, ᱛᱟᱦᱞᱮ ᱱᱚᱣᱟ ᱚᱯᱟᱨᱮᱥᱚᱱᱚᱜ ᱢᱮ, ᱱᱚᱣᱟ ᱞᱟᱹᱜᱤᱫ ᱟᱞᱮ ᱦᱮᱱᱟᱜ ᱞᱮᱭᱟ, ᱟᱢᱟᱜ ᱡᱩᱫᱤ ᱠᱳᱱᱳ ᱚᱥᱩᱵᱤᱫᱷᱟ ᱵᱟᱹᱱᱩᱜᱼᱟ, ᱡᱟᱦᱟᱱᱟᱜ ᱜᱮ ᱚᱥᱩᱵᱤᱫᱷᱟ ᱦᱩᱭᱩᱜ, ᱟᱞᱮ ᱟᱢ ᱥᱚᱵ ᱥᱚᱢᱚᱭ ᱞᱮ ᱦᱮᱞᱯ ᱢᱮᱭᱟ᱾ ᱟᱫᱚ ᱡᱟᱦᱟᱸᱭ ᱠᱚᱣᱟᱜ ᱚᱯᱟᱨᱮᱥᱚᱱ ᱦᱩᱭᱩᱜᱼᱟ, ᱩᱱᱠᱩᱣᱟᱜ ᱚᱲᱟᱜ, ᱢᱟᱱᱮ ᱦᱟᱥᱯᱟᱛᱟᱞ ᱠᱷᱚᱱᱟᱜ ᱚᱲᱟᱜ ᱦᱟᱹᱵᱤᱡ ᱞᱮ ᱚᱯᱟᱨᱮᱥᱚᱱ ᱯᱚᱨᱮ ᱞᱮ ᱪᱟᱞᱟᱜᱼᱟ, ᱧᱮᱞ ᱠᱚᱣᱟᱞᱮ ᱪᱮᱫ ᱞᱮᱠᱟ ᱦᱮᱱᱟᱭᱟ, ᱪᱮᱫ ᱞᱮᱠᱟ ᱵᱟᱹᱱᱩᱜᱮᱭᱟ, ᱡᱟᱦᱟᱱᱟᱜ ᱨᱟᱱ ᱫᱚᱨᱠᱟᱨ, ᱰᱟᱠᱛᱟᱨ ᱠᱚ ᱦᱮᱱᱟᱭᱟ, ᱥᱚᱸᱜᱮ ᱥᱚᱸᱜᱮ ᱩᱱᱤᱭᱟᱜ ᱫᱚ ᱠᱳᱱᱳ ᱚᱥᱩᱵᱤᱫᱷᱟ ᱜᱮ ᱵᱟᱝ ᱦᱩᱭᱩᱜ ᱛᱟᱭ᱾ ᱟᱨ ᱩᱱᱤ ᱰᱟᱠᱛᱟᱨ ᱩᱱᱤ ᱞᱟᱦᱟᱛᱮ ᱯᱷᱟᱥᱴ ᱯᱨᱤᱯᱷᱟᱨᱮᱱᱥ ᱠᱚ ᱮᱢᱟᱭ ᱛᱟᱦᱮᱸᱫ᱾ ᱟᱪᱪᱷᱟ᱾ ᱦᱮᱸ, ᱟᱨ ᱚᱱᱠᱟ ᱜᱮ ᱢᱟᱱᱮ ᱠᱟᱹᱢᱤ ᱫᱚ ᱮᱠᱤ ᱜᱮ᱾ ᱟᱫᱚ ᱥᱤᱱᱤᱭᱟᱨ ᱮᱠᱥᱴᱮᱱᱥᱚᱱ ᱮᱰᱩᱠᱮᱴᱟᱨ ᱤᱱᱟᱹᱧ᱾ ᱟᱫᱚ ᱥᱤᱱᱤᱭᱟᱨ ᱠᱚᱫᱚ ᱡᱟᱦᱟᱸᱭ, ᱟᱫᱚ ᱚᱲᱟᱜ ᱫᱚ ᱵᱟᱝᱞᱮ ᱥᱮᱱᱚᱜᱼᱟ᱾ ᱟᱪᱪᱷᱟ᱾ ᱩᱱᱠᱩ ᱡᱟᱦᱟᱸ ᱡᱩᱱᱤᱭᱟᱨ ᱠᱚᱠᱚ ᱥᱮᱱᱚᱜᱼᱟ, ᱡᱩᱫᱤ ᱩᱱᱠᱩᱣᱟᱜ ᱠᱳᱱᱳ ᱡᱟᱦᱟᱸ ᱵᱟᱠᱚ ᱵᱩᱡᱷᱟᱹᱣ ᱫᱟᱲᱮᱭᱟᱠᱚ ᱠᱟᱱᱟ, ᱥᱮ ᱵᱩᱡᱷᱟᱹᱣ ᱨᱮᱭᱟᱜ ᱞᱟᱹᱠᱛᱤ ᱦᱮᱱᱟᱜᱼᱟ, ᱥᱮ ᱡᱟᱦᱟᱸᱭ ᱠᱚ ᱡᱷᱚᱜᱽᱲᱟᱭᱮᱫ ᱠᱚᱣᱟ, ᱚᱱᱠᱟᱱ ᱚᱲᱟᱜ ᱨᱮᱫᱚ ᱟᱨᱚ ᱥᱮᱱ ᱠᱟᱛᱮ ᱩᱱᱠᱩ ᱵᱩᱡᱷᱟᱹᱣ ᱠᱚ ᱦᱩᱭᱩᱜᱼᱟ᱾ ᱟᱪᱪᱷᱟ, ᱱᱚᱣᱟ ᱠᱟᱹᱢᱤ ᱜᱮ ᱪᱮᱫᱟᱜ ᱮᱢ ᱵᱟᱪᱷᱟᱣ ᱠᱮᱫᱟ? ᱟᱫᱚ ᱱᱚᱣᱟ ᱠᱟᱹᱢᱤ ᱫᱚ ᱤᱧ ᱫᱚ ᱤᱪᱪᱷᱟᱹ ᱫᱚ ᱛᱟᱦᱮᱸ ᱠᱟᱱ ᱛᱤᱧᱟᱹ ᱢᱤᱫᱴᱟᱝ ᱦᱚᱲ ᱥᱮᱵᱟ, ᱱᱟᱨᱥ ᱦᱤᱥᱟᱹᱵ ᱛᱮ᱾ ᱟᱨ ᱱᱚᱣᱟ ᱦᱮᱞᱛᱷ ᱥᱟᱶ ᱮᱴᱟᱪ ᱦᱮᱱᱟᱜᱼᱟ, ᱡᱮ ᱢᱤᱫᱴᱟᱝ ᱦᱚᱲᱟᱜ ᱥᱮᱵᱟ ᱥᱟᱶ ᱮᱴᱟᱪ ᱦᱮᱱᱟᱜᱼᱟ, ᱡᱮ ᱦᱚᱲᱟᱜ ᱚᱲᱟᱜ ᱨᱮ ᱰᱟᱭᱨᱮᱠᱴ ᱨᱩᱜᱤ ᱵᱟᱝ ᱥᱮᱵᱟ ᱠᱟᱛᱮ, ᱤᱧ ᱦᱚᱲ ᱵᱩᱡᱷᱟᱹᱣ ᱠᱟᱛᱮ ᱩᱱᱠᱩ ᱟᱠᱚᱣᱟᱜ ᱪᱤᱠᱟᱹ ᱞᱮᱠᱟᱛᱮ ᱵᱷᱟᱜᱮ ᱠᱚ ᱛᱟᱦᱮᱸ ᱫᱟᱲᱮᱭᱟᱜᱼᱟ, ᱪᱮᱫ ᱠᱚ ᱡᱚᱢ ᱞᱮᱠᱷᱟᱱ ᱥᱮ ᱪᱮᱫ ᱞᱮᱠᱟ ᱠᱚ ᱛᱟᱦᱮᱸ ᱞᱮᱱᱠᱷᱟᱱ, ᱚᱠᱟ ᱞᱮᱠᱟ ᱠᱚ ᱛᱟᱦᱮᱸ ᱞᱮᱱᱠᱷᱟᱱ ᱟᱠᱚᱨᱮᱱ ᱜᱤᱫᱟᱹᱨ ᱯᱤᱫᱟᱹᱨ ᱨᱳᱜᱽ ᱡᱟᱞᱟ ᱠᱷᱚᱱᱟᱜ ᱠᱚ ᱥᱟᱦᱟ ᱫᱚᱦᱚ ᱫᱟᱲᱮᱭᱟᱠᱚᱣᱟ᱾ ᱚᱱᱟ ᱦᱚᱛᱮᱡ ᱛᱮ ᱟᱫᱚ ᱱᱚᱣᱟ ᱜᱤᱧ ᱵᱟᱪᱷᱟᱣ ᱠᱮᱫᱟ᱾ ᱛᱤᱱ ᱫᱤᱱ ᱱᱚᱣᱟ ᱠᱟᱹᱢᱤ ᱨᱮ ᱡᱚᱯᱲᱟᱣ ᱢᱮᱱᱟᱢᱟ? ᱟᱫᱚ ᱱᱚᱣᱟ ᱠᱟᱹᱢᱤ ᱫᱚ 77 ᱠᱷᱚᱱᱟᱜ ᱤᱧ ᱦᱤᱱᱟᱹᱧᱟ, ᱟᱨ ᱱᱤᱛ ᱦᱟᱹᱵᱤᱡ ᱱᱚᱣᱟ ᱤᱭᱟᱹ ᱨᱮ ᱱᱚᱣᱟ ᱠᱟᱹᱢᱤ ᱨᱮᱜᱮᱢ ᱦᱮᱸ᱾ ᱵᱚᱦᱟᱞ ᱢᱮᱱᱟᱜ ᱢᱮᱭᱟ ᱟᱨᱠᱤ᱾ ᱟᱪᱪᱷᱟ, ᱟᱢᱟᱜ ᱠᱟᱹᱢᱤ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱢᱤᱫᱴᱟᱝ ᱜᱷᱟᱨᱚᱸᱡᱽ ᱥᱩᱠᱷᱤ ᱫᱚᱦᱚ ᱞᱟᱹᱜᱤᱫ ᱟᱵᱚᱣᱟᱜ ᱪᱮᱫ ᱪᱮᱫ ᱞᱟᱹᱠᱛᱤ ᱠᱟᱱᱟ? ᱡᱮ ᱟᱵᱚᱨᱮᱱ ᱟᱭᱳ ᱦᱚᱲ ᱡᱩᱫᱤ ᱚᱞᱚᱜ ᱵᱚᱱ ᱴᱷᱟᱹᱣᱠᱟᱹᱭᱟ, ᱛᱟᱦᱚᱞᱮ ᱢᱟᱱᱮ ᱠᱷᱩᱵ ᱜᱮ ᱵᱷᱟᱜᱮᱭᱟ᱾ ᱪᱮᱫᱟᱜ, ᱡᱟᱦᱟᱸ ᱠᱤᱪᱷᱩᱧ ᱵᱩᱡᱷᱟᱹᱣᱟ, ᱨᱚᱲᱟᱭ, ᱞᱟᱹᱭᱟᱹᱧ, ᱩᱱᱤ ᱤᱧᱟᱹᱜ ᱠᱟᱛᱷᱟ ᱡᱩᱫᱤ, ᱚᱱᱟ ᱨᱳᱜᱽ ᱥᱚᱢᱵᱚᱱᱫᱷᱮ ᱡᱩᱫᱤ ᱵᱟᱭ ᱵᱩᱡᱷᱟᱹᱣ ᱫᱟᱲᱮᱭᱟᱜᱼᱟ, ᱛᱟᱦᱚᱞᱮ ᱩᱱᱤ ᱟᱡᱨᱮᱱ ᱜᱤᱫᱟᱹᱨ ᱯᱤᱫᱟᱹᱨ ᱴᱷᱤᱠ ᱥᱟᱺᱦᱤᱡ ᱵᱟᱭ ᱥᱮᱵᱟ ᱫᱟᱲᱮᱭᱟᱠᱚᱣᱟ ᱥᱮ ᱧᱮᱞ ᱫᱟᱲᱮᱭᱟᱠᱚᱣᱟᱭ᱾ ᱡᱮ ᱱᱚᱣᱟ ᱨᱳᱜᱽ, ᱢᱚᱱᱮ ᱠᱟᱜ ᱢᱤᱫᱴᱟᱝ ᱜᱤᱫᱽᱨᱟᱹ, ᱩᱱᱤᱭᱟᱜ ᱮᱠᱷᱚᱱ ᱡᱟᱦᱟᱸ ᱯᱳᱞᱤᱭᱳ ᱵᱚᱱ ᱢᱮᱛᱟᱜ ᱠᱟᱱᱟ, ᱯᱳᱞᱤᱭᱳ ᱨᱳᱜᱽ ᱫᱚ ᱪᱮᱫ ᱠᱟᱱᱟ? ᱦᱮᱸ, ᱟᱨ ᱱᱚᱣᱟ ᱯᱳᱞᱤᱭᱳ ᱨᱳᱜᱽ ᱞᱟᱹᱜᱤᱫ ᱚᱱᱟ ᱯᱳᱞᱤᱭᱳ ᱰᱨᱚᱯ ᱡᱮ ᱮᱢᱟᱭ ᱦᱩᱭᱩᱜᱼᱟ, ᱩᱱᱤ ᱟᱭᱳ ᱚᱱᱟ ᱵᱩᱡᱷᱟᱹᱣ ᱦᱚᱪᱚ ᱦᱩᱭᱩᱜᱼᱟ᱾ ᱩᱱᱤ ᱡᱩᱫᱤ ᱵᱟᱭ ᱵᱩᱡᱷᱟᱹᱣᱟ, ᱛᱟᱦᱚᱞᱮ ᱟᱡᱨᱮᱱ ᱜᱤᱫᱽᱨᱟᱹ ᱚᱱᱟ ᱵᱟᱭ ᱡᱚᱢ ᱦᱚᱪᱚᱭᱮᱭᱟ᱾ ᱟᱨ ᱚᱱᱟ ᱥᱟᱶᱛᱮ ᱡᱮᱢᱚᱱ ᱦᱩᱭᱩᱜ ᱠᱟᱱᱟ, DPT ᱠᱚ ᱢᱮᱛᱟᱜ ᱠᱟᱱᱟ, ᱰᱤᱯᱛᱷᱮᱨᱤᱭᱟ, ᱦᱩᱯᱤᱝ ᱠᱟᱥᱤ ᱟᱨ ᱴᱤᱴᱱᱟᱥ᱾ ᱤᱧ ᱡᱮ ᱱᱚᱣᱟ ᱠᱟᱛᱷᱟᱧ ᱨᱚᱲᱟ, ᱩᱱᱤ ᱫᱚ ᱵᱟᱭ ᱵᱩᱡᱷᱟᱹᱣ ᱞᱮᱫᱟ, ᱰᱤᱯᱛᱷᱮᱨᱤᱭᱟ ᱫᱚ ᱪᱮᱫ ᱠᱟᱱᱟ ᱠᱚ ᱢᱮᱛᱟᱜ ᱠᱟᱱᱟ᱾ ᱦᱮᱸ, ᱰᱤᱯᱛᱷᱮᱨᱤᱭᱟ ᱱᱚᱣᱟ ᱡᱮ ᱨᱳᱜᱽ ᱫᱚ ᱪᱮᱫ ᱠᱟᱱᱟ, ᱦᱮᱸ, ᱟᱨ ᱱᱚᱣᱟ ᱴᱤᱴᱱᱟᱥ ᱜᱮ ᱵᱟ ᱪᱮᱫ ᱠᱟᱱᱟ, ᱡᱟᱦᱟᱸ ᱫᱷᱚᱱᱩᱥ ᱴᱚᱝᱠᱟᱨ ᱠᱚ ᱢᱮᱛᱟᱜ ᱠᱟᱱᱟ᱾ ᱟᱨ ᱩᱱᱤ ᱡᱩᱫᱤ ᱠᱟᱹᱴᱤᱡ ᱚᱞᱚᱜ ᱮ ᱯᱟᱲᱦᱟᱣ ᱴᱷᱟᱹᱣᱠᱟᱹ ᱫᱟᱲᱮᱭᱟᱜᱼᱟ, ᱛᱟᱦᱞᱮ ᱱᱚᱣᱟ ᱡᱤᱱᱤᱥ ᱟᱹᱰᱤ ᱥᱚᱦᱚᱡ ᱛᱤᱧ ᱩᱱᱤᱧ ᱵᱩᱡᱷᱟᱹᱣ ᱦᱚᱪᱚ ᱫᱟᱲᱮᱭᱟᱭᱟ᱾ ᱟᱨ ᱤᱱᱟᱹᱜ ᱮᱱ ᱨᱮᱦᱚᱸ ᱟᱞᱮ ᱞᱮ ᱪᱮᱥᱴᱟᱭᱟ, ᱢᱟᱱᱮ ᱡᱟᱛᱮ ᱟᱡ ᱮ ᱵᱩᱡᱷᱟᱹᱣ ᱫᱟᱲᱮᱭᱟᱜ ᱡᱮ ᱱᱚᱣᱟ ᱨᱳᱜᱽ ᱫᱚ ᱱᱚᱣᱟ ᱠᱟᱱᱟ, ᱯᱳᱞᱤᱭᱳ ᱨᱳᱜᱽ ᱫᱚ ᱟᱹᱰᱤ ᱵᱟᱹᱲᱤᱡ, ᱡᱟᱦᱟᱸ ᱟᱵᱚᱣᱟᱜ ᱜᱤᱫᱽᱨᱟᱹᱣᱟᱜ ᱛᱤ ᱡᱟᱸᱜᱟᱭ ᱵᱚᱨᱚᱡᱟ, ᱵᱟᱭ ᱛᱟᱲᱟᱢ ᱫᱟᱲᱮᱭᱟᱜᱼᱟ, ᱪᱤᱨᱚ ᱡᱤᱵᱚᱱ ᱞᱟᱹᱜᱤᱫ ᱩᱱᱤ ᱫᱚ ᱵᱤᱠᱚᱞᱟᱝᱜᱚᱭ ᱛᱟᱦᱮᱱᱟ᱾ ᱟᱨ ᱰᱤᱯᱛᱷᱮᱨᱤᱭᱟ ᱫᱚ ᱮᱢᱚᱱ ᱢᱤᱫᱴᱟᱝ ᱨᱳᱜᱽ ᱠᱟᱱᱟ, ᱚᱱᱟ ᱫᱚ ᱦᱚᱴᱚᱜ ᱨᱮᱱᱟᱜ ᱡᱟᱦᱟᱸ ᱥᱟᱦᱮᱫ ᱤᱭᱟᱹ ᱡᱷᱤᱞᱞᱤ ᱢᱤᱫᱴᱟᱝ ᱯᱟᱛᱞᱟ ᱯᱚᱨᱫᱟ ᱛᱮ ᱮᱥᱮᱫᱟᱭ, ᱦᱮᱸ, ᱥᱟᱦᱮᱫ ᱮ ᱠᱚᱥᱴᱚᱜᱼᱟ᱾ ᱚᱱᱠᱟᱛᱮ ᱩᱱᱤᱭᱟᱜ ᱟᱹᱰᱤ ᱥᱚᱢᱚᱭ ᱫᱚᱢ ᱵᱚᱱᱫᱚ ᱠᱟᱛᱮᱫ ᱜᱤᱫᱽᱨᱟᱹᱭ ᱜᱚᱡ ᱫᱟᱲᱮᱭᱟᱜᱼᱟ᱾ ᱦᱮᱸ, ᱟᱨ ᱦᱩᱯᱤᱝ ᱠᱟᱥᱤ ᱫᱚ ᱦᱩᱭᱩᱜ ᱠᱟᱱᱟ ᱱᱚᱝᱠᱟᱱ ᱨᱳᱜᱽ, ᱡᱟᱦᱟᱸ ᱨᱳᱜᱽ ᱫᱚ ᱜᱤᱫᱽᱨᱟᱹᱭ ᱠᱷᱳᱜᱼᱟ, ᱵᱟᱨ ᱵᱟᱨᱮ ᱠᱷᱳᱜᱼᱟ, ᱮᱢᱚᱱᱮ ᱠᱷᱳᱜᱼᱟ, ᱠᱷᱳᱜ ᱠᱷᱳᱜ ᱛᱮ ᱟᱹᱰᱤ ᱥᱚᱢᱚᱭ ᱢᱮᱫ ᱠᱷᱚᱱᱟᱜ ᱢᱟᱭᱟᱝ ᱦᱚᱸ ᱩᱰᱩᱠ ᱫᱟᱲᱮᱭᱟᱜᱼᱟ᱾ ᱟᱨ ᱢᱮᱫ ᱠᱷᱚᱱᱟᱜ ᱢᱟᱭᱟᱝ ᱩᱰᱩᱠᱚᱜᱼᱟ? ᱦᱮᱸ, ᱢᱮᱫ ᱠᱷᱚᱱᱟᱜ ᱢᱟᱭᱟᱝ ᱦᱚᱸ ᱩᱰᱩᱠ ᱫᱟᱲᱮᱭᱟᱜᱼᱟ᱾ ᱫᱚᱢ ᱵᱚᱱᱫᱚᱜ ᱞᱮᱠᱟᱭ ᱵᱩᱡᱷᱟᱹᱣᱟ᱾ ᱟᱨ ᱱᱚᱝᱠᱟ ᱠᱷᱩᱜ ᱠᱷᱩᱜ ᱛᱮ ᱟᱹᱰᱤ ᱜᱤᱫᱽᱨᱟᱹᱣᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱟᱨ ᱚᱱᱟ ᱫᱷᱚᱱᱩᱥ ᱴᱚᱝᱠᱟᱨ ᱫᱚ ᱦᱩᱭᱩᱜ ᱠᱟᱱᱟ ᱡᱟᱦᱟᱸ ᱴᱤᱴᱱᱟᱥ ᱵᱚᱱ ᱢᱮᱛᱟᱜ ᱠᱟᱱᱟ, ᱫᱷᱚᱱᱩᱥ ᱴᱚᱝᱠᱟᱨ᱾ ᱱᱚᱣᱟ ᱨᱳᱜᱽ ᱫᱚ ᱢᱟᱱᱮ ᱦᱩᱭ ᱞᱮᱱᱠᱷᱟᱱ ᱦᱚᱲᱢᱚ ᱟᱫ ᱞᱮᱠᱟ ᱤᱭᱟᱹ, ᱠᱩᱲᱪᱩᱝᱚᱜᱼᱟ᱾ ᱟᱨ ᱱᱚᱜᱼᱚ ᱱᱚᱣᱟ ᱨᱳᱜᱽ ᱠᱷᱚᱱ ᱵᱟᱧᱪᱟᱣ ᱞᱟᱹᱜᱤᱫ ᱡᱩᱫᱤ ᱱᱚᱜᱼᱚ ᱱᱚᱣᱟ ᱴᱤᱠᱟᱹ ᱠᱚ ᱜᱤᱫᱽᱨᱟᱹ ᱥᱚᱢᱚᱭ ᱨᱮᱵᱚᱱ ᱮᱢᱟ ᱠᱚᱣᱟ᱾ ᱟᱨ ᱢᱤᱫᱴᱟᱝ ᱦᱩᱭᱩᱜ ᱠᱟᱱᱟ ᱡᱟᱱᱟᱢ ᱛᱚᱨᱟ ᱴᱤᱠᱟᱹ ᱮᱢᱚᱜ ᱨᱮᱭᱟᱜ ᱱᱤᱭᱚᱢ ᱦᱩᱭᱩᱜ ᱠᱟᱱᱟ ᱜᱤᱫᱽᱨᱟᱹ ᱡᱟᱱᱟᱢ ᱛᱚᱨᱟ ᱜᱮ ᱡᱚᱠᱠᱷᱟ, ᱡᱟᱦᱟᱸ ᱦᱩᱭᱩᱜ ᱠᱟᱱᱟ ᱴᱤᱵᱤ, ᱡᱚᱛᱚ ᱜᱮᱵᱚᱱ ᱵᱟᱲᱟᱭᱟ᱾ ᱱᱚᱣᱟ ᱴᱤᱵᱤ ᱨᱮᱭᱟᱜ ᱡᱤᱵᱟᱱᱩ ᱥᱚᱵ ᱥᱚᱢᱚᱭ ᱪᱟᱹᱨᱫᱤᱠᱮ ᱜᱮ ᱟᱹᱪᱩᱨ ᱵᱟᱲᱟᱭ ᱠᱟᱱᱟ᱾ ᱤᱱᱟᱹᱜ ᱛᱮ ᱜᱤᱫᱽᱨᱟᱹ ᱡᱟᱱᱟᱢ ᱛᱚᱨᱟ ᱜᱮ ᱯᱳᱞᱤᱭᱳ ᱵᱷᱟᱭᱨᱟᱥ ᱨᱮᱭᱟᱜ ᱨᱟᱱ ᱵᱟᱨ ᱯᱷᱚᱴᱟ ᱜᱤᱫᱽᱨᱟᱹ ᱟᱨ ᱚᱱᱟ ᱥᱟᱶᱛᱮ ᱱᱚᱣᱟ ᱴᱤᱵᱤ ᱨᱮᱭᱟᱜ ᱤᱧᱡᱮᱠᱥᱮᱱ ᱮᱢᱟ ᱠᱚ ᱦᱩᱭᱩᱜᱼᱟ ᱡᱟᱱᱟᱢ ᱛᱚᱨᱟ ᱜᱮ᱾ ᱱᱚᱜᱼᱚ ᱱᱚᱝᱠᱟ ᱟᱹᱰᱤ ᱜᱚᱴᱟᱝ ᱦᱮᱱᱟᱜᱼᱟ᱾ ᱡᱮᱢᱚᱱ ᱟᱭᱳ ᱦᱚᱲᱢᱚ ᱨᱮ ᱜᱤᱫᱽᱨᱟᱹ ᱠᱚ ᱦᱤᱡᱩᱜᱼᱟ, ᱩᱱ ᱥᱚᱢᱚᱭ ᱟᱭᱟᱜ ᱪᱮᱫ ᱪᱮᱫ ᱡᱚᱢᱟᱜ ᱞᱟᱹᱠᱛᱤ ᱛᱟᱭ, ᱚᱠᱟ ᱩᱢᱮᱨ ᱨᱮ ᱟᱡ ᱜᱤᱫᱽᱨᱟᱹ ᱦᱟᱛᱟᱣ ᱩᱪᱤᱛ ᱠᱟᱱ ᱛᱟᱭᱟ, ᱚᱠᱟ ᱵᱚᱭᱚᱥ ᱨᱮ, ᱱᱚᱜᱼᱚ ᱱᱚᱣᱟ ᱠᱚ ᱡᱚᱛᱚ ᱥᱤᱠᱟᱹᱣ ᱠᱚ ᱦᱩᱭᱩᱜᱼᱟ ᱥᱮ ᱵᱩᱡᱷᱟᱹᱣ ᱠᱚ ᱦᱩᱭᱩᱜᱼᱟ᱾ ᱵᱟᱨᱭᱟ ᱯᱚᱨᱮ ᱟᱭᱟᱜ ᱥᱩᱠᱷᱤ ᱥᱚᱝᱥᱟᱨ ᱞᱟᱹᱜᱤᱫ ᱟᱡ ᱪᱮᱫ ᱪᱤᱠᱟᱹ ᱦᱩᱭᱩᱜ ᱛᱟᱭᱟ, ᱚᱠᱟ ᱚᱠᱟ ᱢᱮᱛᱷᱚᱰ, ᱚᱠᱟ ᱚᱠᱟ ᱡᱤᱱᱤᱥᱮ ᱦᱟᱛᱟᱣ ᱞᱮᱠᱷᱟᱱ ᱥᱮ ᱵᱮᱵᱚᱦᱟᱨ ᱞᱮᱠᱷᱟᱱ ᱟᱭᱟᱜ ᱥᱚᱝᱥᱟᱨ ᱥᱮ ᱜᱷᱟᱨᱚᱸᱡᱽ ᱦᱩᱰᱤᱧ ᱫᱚᱦᱚ ᱠᱟᱛᱮᱫ ᱟᱡ ᱨᱮᱱ ᱡᱷᱚᱛᱚ ᱯᱚᱨᱤᱵᱟᱨ ᱥᱩᱠᱷᱤ ᱠᱚ ᱛᱟᱦᱮᱸ ᱫᱟᱲᱮᱭᱟᱜᱼᱟ᱾ ᱱᱚᱣᱟ ᱠᱚ ᱚᱱᱟ ᱠᱚᱯᱮ ᱞᱟᱹᱭ ᱵᱩᱡᱷᱟᱹᱣ ᱚᱱᱟ ᱠᱚᱞᱮ ᱞᱟᱹᱭ ᱵᱩᱡᱷᱟᱹᱣ ᱟᱠᱚᱣᱟ᱾ ᱟᱪᱪᱷᱟ, ᱛᱟᱦᱚᱞᱮ ᱟᱢᱟᱜ ᱟᱜᱟᱢ ᱨᱮᱭᱟᱜ ᱡᱟᱦᱟᱱ ᱠᱟᱹᱢᱤ ᱦᱚᱨᱟ ᱢᱮᱱᱟᱜᱼᱟ ᱠᱤ? ᱜᱤᱫᱟᱹᱨ ᱯᱤᱫᱟᱹᱨ ᱡᱟᱦᱟᱸᱭ ᱚᱞᱚᱜ ᱠᱚ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱴᱷᱟᱹᱣᱠᱟᱹᱭᱮᱫᱟ, ᱵᱤᱥᱮᱥ ᱠᱟᱭᱛᱮᱧ ᱞᱟᱹᱭᱟ ᱠᱩᱲᱤ ᱜᱤᱫᱽᱨᱟᱹ, ᱡᱩᱫᱤ ᱱᱚᱣᱟ ᱥᱮᱵᱟ ᱠᱟᱹᱢᱤ ᱨᱮ ᱠᱚ ᱡᱚᱯᱲᱟᱣ ᱠᱚ ᱛᱟᱦᱮᱱᱟ, ᱡᱮ ᱱᱚᱣᱟ ᱫᱚ ᱮᱠᱢᱟᱛᱨᱚ ᱠᱩᱲᱤ ᱜᱤᱫᱽᱨᱟᱹ ᱯᱚᱠᱠᱷᱮ ᱜᱮ ᱥᱚᱢᱵᱷᱚᱵ, ᱢᱤᱫᱴᱟᱝ ᱦᱚᱲ ᱥᱮᱵᱟ᱾ ᱟᱨ ᱱᱩᱠᱩ ᱟᱠᱚᱣᱟᱜ ᱥᱮᱵᱟ ᱛᱟᱞᱟ ᱛᱮᱜᱮ ᱡᱟᱦᱟᱸ ᱥᱮᱵᱟ ᱨᱮᱭᱟᱜ ᱢᱚᱱᱳᱵᱷᱟᱵ ᱦᱮᱱᱟᱜᱼᱟ, ᱛᱟᱦᱚᱞᱮ ᱱᱚᱣᱟ ᱫᱚ ᱠᱩᱲᱤ ᱜᱤᱫᱽᱨᱟᱹ ᱜᱮᱠᱚ ᱫᱟᱲᱮᱭᱟᱜᱼᱟ᱾ ᱟᱢ ᱞᱮᱠᱟ ᱡᱩᱫᱤ ᱡᱟᱦᱟᱸᱭ ᱱᱚᱝᱠᱟᱱ ᱠᱟᱹᱢᱤ ᱨᱮᱠᱚ ᱦᱤᱡᱩᱜᱼᱟ, ᱛᱟᱦᱚᱞᱮ ᱩᱱᱠᱩ ᱵᱩᱡᱷᱟᱹᱣ ᱠᱚ ᱞᱟᱹᱜᱤᱫ ᱟᱢᱟᱜ ᱡᱟᱦᱟᱱ ᱞᱟᱹᱭ ᱛᱮᱱᱟᱜ ᱢᱮᱱᱟᱜ ᱠᱷᱟᱱ? ᱡᱮ ᱚᱞᱚᱜ ᱯᱟᱲᱦᱟᱣ ᱫᱚ ᱠᱷᱩᱵ ᱜᱮ ᱡᱟᱹᱨᱩᱲᱟ᱾ ᱯᱟᱹᱦᱤᱞ ᱫᱚ ᱡᱟᱠ ᱢᱮᱴᱨᱤᱠᱩᱞᱮᱴ ᱛᱮᱠᱚ ᱱᱚᱣᱟ ᱠᱟᱹᱢᱤ ᱨᱮᱠᱚ ᱦᱮᱡ ᱫᱟᱲᱮᱭᱟᱜ ᱠᱟᱱ ᱛᱟᱦᱮᱸᱫ, ᱠᱤᱱᱛᱩ ᱱᱤᱛᱚᱜ ᱫᱚ ᱱᱚᱣᱟ ᱯᱳᱥᱴ ᱠᱚᱨᱮ ᱫᱚ ᱜᱨᱮᱡᱩᱭᱮᱥᱚᱱ ᱪᱷᱟᱲᱟ ᱥᱮ BSc, MSc ᱪᱷᱟᱲᱟ ᱱᱚᱣᱟ ᱯᱳᱥᱴ ᱠᱚᱨᱮ ᱵᱟᱝᱠᱚ ᱦᱮᱡ ᱫᱟᱲᱮᱭᱟᱜ ᱠᱟᱱᱟ᱾ ᱟᱨ ᱱᱤᱛᱚᱜ ᱫᱚ ᱡᱷᱚᱛᱚ ᱱᱚᱣᱟ ᱠᱚ ᱞᱟᱹᱜᱤᱫ ᱛᱮ ᱠᱚᱢ ᱥᱮ ᱠᱚᱢ 60% ᱱᱟᱢᱵᱟᱨ ᱨᱟᱠᱟᱵ ᱦᱩᱭᱩᱜᱼᱟ᱾ ᱡᱩᱫᱤ ᱡᱟᱦᱟᱸᱭᱟᱜ ᱥᱮᱵᱟ ᱢᱚᱱᱳᱵᱷᱟᱵ ᱛᱟᱦᱮᱱᱟ ᱱᱚᱣᱟ ᱯᱳᱥᱴ ᱞᱟᱹᱜᱤᱫ, ᱡᱟᱦᱟᱸ ᱯᱮᱯᱟᱨ ᱨᱮ ᱩᱰᱩᱠᱚᱜᱼᱟ, ᱯᱮᱯᱟᱨ ᱧᱮᱞ ᱦᱩᱭᱩᱜ ᱛᱟᱠᱚᱣᱟ, ᱯᱮᱯᱟᱨ ᱧᱮᱞ ᱠᱟᱛᱮᱫ ᱮᱯᱞᱟᱭ ᱦᱩᱭᱩᱜᱼᱟ᱾ Railway Howrah Orthopaedic Hospital Health Depart Family Welfare Section ᱨᱮᱱ ᱥᱩᱯᱟᱨᱵᱷᱟᱭᱡᱟᱨ ᱢᱟᱱᱚᱛᱤᱭᱟᱹ ᱥᱟᱫᱷᱩᱢᱩᱱᱤ ᱵᱟᱥᱠᱮ ᱴᱷᱮᱱ ᱠᱷᱚᱱ ᱟᱭᱢᱟ ᱠᱟᱛᱷᱟ ᱵᱚᱱ ᱵᱟᱰᱟᱭ ᱠᱮᱫᱟ᱾ ᱛᱮᱦᱮᱧ ᱫᱚ ᱛᱟᱦᱚᱞᱮ ᱱᱤᱱᱟᱹᱜ ᱜᱮ᱾ ᱢᱟ ᱮᱱᱠᱷᱟᱱ ᱡᱚᱦᱟᱨ᱾ ᱢᱟ ᱛᱚᱵᱮ ᱡᱚᱦᱟᱨ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱛᱮᱦᱮᱧ ᱫᱚ ᱥᱟᱫᱷᱩᱢᱩᱱᱤ ᱵᱟᱥᱠᱮ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟ ᱱᱤᱵᱷᱟ ᱴᱩᱰᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮ ᱠᱟᱹᱦᱱᱤ ᱫᱚᱭ ᱞᱟᱹᱭᱟ ᱵᱟᱹᱵᱩᱱᱟᱛᱷ ᱦᱟᱸᱥᱫᱟ ᱟᱨ ᱚᱱᱚᱬᱦᱮ ᱫᱚᱭ ᱚᱬᱦᱮ ᱟᱸᱡᱚᱢ ᱟᱵᱚᱱᱟ ᱥᱩᱨᱮᱱᱫᱨᱚᱱᱟᱛᱷ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱧᱮᱞ ᱧᱮᱞᱛᱮ ᱥᱟᱱᱛᱟᱲᱤ ᱟᱠᱷᱲᱟ ᱨᱮᱱᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱢᱩᱪᱟᱹᱫ ᱨᱮ ᱱᱤᱛ ᱫᱚ ᱟᱸᱡᱚᱢ ᱜᱚᱫ ᱞᱮᱜᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ, ᱱᱤᱭᱟᱹ ᱥᱮᱨᱮᱧ ᱫᱚᱠᱤᱱ ᱟᱹᱲᱛᱤᱭᱮᱫᱼᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱞᱮᱵᱮᱫ ᱠᱤᱫᱟᱹᱧ ᱜᱚ ᱥᱚᱱᱟ ᱫᱷᱟᱹᱨᱛᱤ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾